ᱠᱚ ᱥᱟᱹᱜᱩᱱ ᱡᱚᱦᱟᱨ᱾ ᱤᱧ ᱜᱮ ᱨᱚᱵᱤᱞᱟᱞ ᱦᱟᱸᱥᱫᱟ᱾ ᱱᱤᱭᱟᱹ ᱭᱩᱴᱩᱵᱽ ᱪᱮᱱᱮᱞ ᱨᱮ ᱟᱯᱮ ᱥᱟᱱᱟᱢ ᱦᱚᱲᱟᱜ ᱥᱟᱹᱜᱩᱱ ᱫᱟᱨᱟᱢ᱾ ᱟᱥᱟᱭᱮᱫᱟᱹᱧ ᱥᱟᱱᱟᱢ ᱦᱚᱲ ᱱᱟᱯᱟᱭ ᱜᱮ ᱢᱮᱱᱟᱜ ᱵᱚᱱᱟ ᱟᱨ ᱡᱟᱭᱡᱩᱜᱽ ᱱᱟᱯᱟᱭ ᱜᱮᱵᱚᱱ ᱛᱟᱦᱮᱱ ᱢᱟ᱾ ᱛᱚᱵᱮ ᱡᱟᱦᱟᱸ ᱞᱮᱠᱟ ᱜᱮ ᱛᱮᱦᱮᱧ ᱦᱚᱸ ᱢᱤᱫᱴᱮᱱ ᱠᱟᱹᱴᱤᱡ ᱯᱮᱲᱟ ᱵᱷᱤᱰᱤᱭᱳ ᱤᱫᱤ ᱠᱟᱛᱮᱧ ᱦᱮᱡ ᱟᱠᱟᱱ ᱛᱟᱵᱚᱱᱟ, ᱢᱮᱱᱫᱚ ᱵᱷᱤᱰᱤᱭᱳ ᱵᱮᱱᱟᱣ ᱠᱟᱛᱮ᱾ ᱟᱨ ᱛᱮᱦᱮᱧᱟᱜ ᱵᱷᱤᱰᱤᱭᱳ ᱨᱮᱱᱟᱜ ᱢᱩᱞ ᱥᱤᱨᱥᱚᱠ ᱫᱚ ᱠᱟᱱᱟ, ᱢᱮᱱᱫᱚ ᱴᱚᱯᱤᱠ ᱫᱚ ᱠᱟᱱᱟ, ᱡᱷᱟᱲᱠᱷᱚᱸᱰ ᱫᱤᱥᱚᱢ ᱨᱮᱱ ᱟᱵᱚ ᱞᱮᱠᱟᱱ ᱱᱟᱣᱟ ᱡᱩᱣᱟᱹᱱ ᱠᱚᱲᱟ ᱠᱩᱲᱤ ᱠᱚ ᱪᱮᱫ ᱞᱮᱠᱟ ᱛᱮᱵᱚᱱ ᱢᱳᱴᱤᱵᱷᱮᱥᱚᱱᱚᱜᱼᱟ, ᱚᱱᱟ ᱠᱷᱚᱱ ᱥᱚᱢᱵᱚᱱᱫᱷᱤᱛ ᱠᱟᱛᱮ᱾ ᱛᱚᱵᱮ ᱱᱟᱦᱟᱜ ᱡᱩᱜᱽ ᱨᱮ ᱟᱵᱚ ᱦᱚᱲ ᱪᱮᱫ ᱞᱮᱠᱟ ᱵᱚᱱ ᱪᱤᱠᱟᱹᱭᱮᱫᱟ? ᱯᱟᱲᱦᱟᱣ ᱠᱚᱲᱟ ᱠᱩᱲᱤ ᱠᱚ ᱡᱟᱦᱟᱸᱭ ᱫᱚ ᱠᱚᱢᱯᱤᱴᱤᱥᱚᱱ ᱵᱚᱱ ᱛᱮᱭᱟᱨᱤᱭᱮᱫᱟ, ᱠᱚᱢᱯᱤᱴᱤᱥᱚᱱ ᱮ ᱛᱮᱭᱟᱨᱤᱭᱟ, ᱴᱷᱤᱠ ᱠᱟᱛᱷᱟ ᱠᱟᱱᱟ᱾ ᱚᱲᱟᱜ ᱨᱮ ᱞᱟᱹᱭᱟ, "ᱤᱧ ᱫᱚᱧ ᱯᱟᱲᱦᱟᱜ ᱠᱟᱱᱟ᱾" ᱟᱨ ᱯᱟᱲᱦᱟᱜ ᱧᱩᱛᱩᱢ ᱛᱮ ᱱᱤᱛᱚᱜ ᱪᱮᱫ ᱠᱚᱠᱚ ᱪᱤᱠᱟᱹ ᱵᱟᱲᱟᱭᱮᱫᱟ, ᱚᱱᱟ ᱢᱟᱛᱚ ᱰᱟᱴᱟ ᱜᱮ ᱞᱟᱹᱭᱟ ᱡᱮ ᱢᱮᱱᱛᱮ ᱮᱠ ᱫᱤᱱ ᱨᱮ ᱡᱩᱫᱤ ᱢᱤᱫ ᱫᱤᱱ ᱨᱮᱱᱟᱜ 1 ᱡᱤᱵᱤ ᱰᱟᱴᱟ ᱵᱚᱱ ᱪᱟᱵᱟᱭᱮᱫᱟ ᱥᱮ 1.5 ᱡᱤᱵᱤ ᱰᱟᱴᱟ ᱵᱚᱱ ᱪᱟᱵᱟᱭᱮᱫᱟ, ᱛᱚ ᱚᱱᱟ ᱜᱮ ᱞᱟᱹᱭᱮᱫᱟ ᱡᱮ ᱢᱮᱱᱛᱮ ᱯᱟᱲᱦᱟᱣ ᱵᱟᱹᱜᱤ ᱠᱟᱛᱮ ᱪᱮᱫ ᱠᱚᱵᱚᱱ ᱪᱤᱠᱟᱹᱭᱮᱫᱟ᱾ ᱥᱟᱶᱛᱮ ᱪᱚᱞᱚ ᱴᱷᱤᱠ ᱜᱮᱭᱟ, ᱯᱟᱲᱦᱟᱜ ᱠᱟᱱᱟ ᱠᱚ ᱟᱨ ᱠᱚ ᱞᱟᱹᱭ ᱵᱟᱲᱟᱭᱟ, "ᱤᱧ ᱫᱚ ᱠᱚᱢᱯᱤᱴᱤᱥᱚᱱ ᱤᱧ ᱛᱮᱭᱟᱨᱤᱭᱮᱫᱟ᱾" ᱢᱮᱱᱠᱷᱟᱱ ᱠᱚᱢᱯᱤᱴᱤᱥᱚᱱ ᱧᱩᱛᱩᱢ ᱛᱮ ᱱᱤᱛᱚᱜ ᱫᱚ ᱪᱮᱫ ᱪᱤᱠᱟᱹᱜ ᱠᱟᱱᱟ? ᱢᱤᱫᱴᱮᱱ ᱵᱟᱦᱟᱱᱟ ᱠᱟᱱᱟ᱾ ᱪᱮᱫ ᱞᱮᱠᱟ ᱵᱟᱦᱟᱱᱟ ᱠᱟᱱᱟ? ᱡᱮᱥᱮ ᱯᱷᱚᱨᱚᱢᱮ ᱯᱮᱨᱮᱡᱟ, ᱯᱷᱚᱨᱚᱢᱮ ᱯᱮᱨᱮᱡ ᱠᱮᱫ ᱜᱮ, ᱛᱟᱵ ᱡᱟᱠᱮ ᱢᱤᱫ ᱫᱤᱱ ᱠᱤᱛᱟᱵᱮ ᱦᱟᱛᱟᱣ ᱠᱮᱫᱟ᱾ ᱟᱨ ᱯᱷᱚᱨᱚᱢ ᱯᱮᱨᱮᱡ ᱠᱟᱛᱮ ᱡᱚᱠᱷᱚᱱ ᱮᱠᱡᱟᱢ ᱰᱮᱴ ᱩᱰᱩᱠ ᱮᱱᱟ, ᱛᱟᱵ ᱡᱟᱠᱮ ᱢᱤᱫ ᱪᱟᱸᱫᱳ ᱭᱟ 15 ᱫᱤᱱ ᱞᱟᱦᱟ ᱠᱷᱚᱡ ᱪᱮᱫ ᱯᱟᱲᱦᱟᱣᱟ? ᱠᱚᱢᱯᱤᱴᱤᱥᱚᱱ ᱢᱚᱛᱞᱚᱵ ᱥᱤᱞᱮᱵᱟᱥ ᱮ ᱯᱟᱲᱦᱟᱣ ᱮᱦᱚᱵ ᱠᱮᱫ ᱜᱮ᱾ ᱟᱨ ᱡᱟᱦᱟᱸ ᱦᱤᱞᱳᱜ ᱮᱠᱡᱟᱢ ᱦᱩᱭᱩᱜᱼᱟ, ᱜᱟᱯᱟ ᱮᱠᱡᱟᱢ ᱦᱩᱭᱩᱜᱼᱟ, ᱛᱚ ᱜᱟᱯᱟ ᱠᱷᱚᱡ ᱞᱟᱦᱟᱨᱮ ᱩᱱᱤ ᱞᱟᱦᱟ ᱦᱤᱞᱳᱜ ᱧᱤᱫᱟᱹ ᱵᱟᱨᱭᱟ ᱯᱮᱭᱟ ᱠᱤᱛᱟᱵᱮ ᱩᱰᱩᱠ ᱠᱮᱫ ᱜᱮ, ᱪᱟᱦᱮ ᱠᱚᱲᱟ ᱦᱳ ᱪᱟᱦᱮ ᱠᱩᱲᱤ ᱦᱳ᱾ ᱟᱫᱷᱤᱠᱛᱟᱨ ᱯᱟᱨᱥᱮᱱᱴ ᱤᱧ ᱢᱮᱱᱫᱟ, ᱢᱚᱛᱞᱚᱵ ᱞᱟᱜᱽᱵᱷᱟᱜᱽ ᱞᱟᱜᱽᱵᱷᱟᱜᱽ 80-90% ᱟᱵᱚ ᱦᱚᱲ ᱜᱤᱫᱽᱨᱟᱹᱣᱟᱜ ᱤᱧ ᱞᱟᱹᱭᱫᱟ, ᱡᱟᱦᱟᱸ ᱠᱷᱟᱹᱛᱤᱨ ᱛᱮ ᱥᱚᱯᱷᱚᱞᱛᱟ ᱵᱟᱝ ᱦᱩᱭᱩᱜ ᱠᱟᱱᱟ᱾ ᱟᱫᱚ ᱯᱚᱨᱤᱠᱠᱷᱟ ᱜᱟᱯᱟ ᱦᱩᱭᱩᱜᱼᱟ ᱟᱨ ᱛᱤᱦᱤᱧ ᱧᱤᱫᱟᱹ ᱥᱟᱱᱟᱢ ᱠᱤᱛᱟᱵᱮ ᱩᱰᱩᱠ ᱠᱮᱫ ᱜᱮ ᱟᱨ ᱫᱷᱟᱲᱟ ᱫᱷᱟᱲ ᱫᱷᱟᱲᱟ ᱫᱷᱟᱲ 1 ᱠᱷᱚᱱ ᱯᱮᱡᱽ ᱮ ᱥᱴᱟᱨᱴ ᱠᱮᱫ ᱜᱮ, 300 ᱯᱮᱡᱽ ᱢᱤᱫ ᱧᱤᱫᱟᱹ ᱨᱮ ᱯᱟᱲᱦᱟᱣ ᱪᱟᱵᱟ ᱠᱮᱫ ᱜᱮ, ᱜᱟᱯᱟᱭ ᱪᱟᱞᱟᱜᱼᱟ ᱮᱠᱡᱟᱢ ᱚᱞ᱾ ᱚᱱᱟ ᱠᱷᱚᱱ ᱥᱚᱢᱵᱚᱱᱫᱷᱤᱛ ᱢᱤᱫᱴᱮᱱ ᱥᱚᱝᱥᱠᱨᱤᱛ ᱨᱮ ᱥᱞᱳᱠ ᱢᱮᱱᱟᱜᱼᱟ, ᱛᱚ ᱚᱱᱟᱜᱤᱧ ᱞᱟᱹᱭ ᱟᱵᱚᱱᱟ᱾ ᱚᱞ ᱟᱠᱟᱫ ᱠᱚ, "ᱪᱤᱱᱛᱟᱱᱤᱭᱟ ᱦᱤ ᱵᱤᱯᱚᱫᱟᱢ ᱟᱫᱟᱣᱮᱣ ᱯᱨᱚᱛᱤᱠᱨᱤᱭᱟ ᱱᱟ ᱠᱩᱯᱠᱷᱟᱱᱟᱱᱟᱢ ᱭᱩᱠᱛᱟᱢ ᱯᱨᱚᱫᱤᱯᱛᱮ ᱣᱟᱦᱱᱤᱱᱟ ᱜᱨᱤᱦᱮ᱾" ᱢᱚᱛᱞᱚᱵ ᱫᱚ ᱱᱚᱣᱟ ᱦᱩᱭᱩᱜ ᱠᱟᱱᱟ, ᱡᱮᱥᱮ ᱡᱟᱦᱟᱱᱟᱜ ᱵᱤᱯᱚᱛᱛᱤ ᱦᱩᱭᱩᱜᱼᱟ, ᱛᱚ ᱵᱤᱯᱚᱛᱛᱤ ᱢᱟᱱᱮ ᱫᱩᱠ ᱦᱤᱡᱩᱜᱼᱟ, ᱛᱚ ᱫᱩᱠ ᱦᱤᱡᱩᱜ ᱢᱟᱲᱟᱝ ᱨᱮ ᱡᱩᱫᱤ ᱟᱢ ᱚᱱᱟ ᱵᱟᱵᱚᱫ ᱛᱮᱢ ᱦᱩᱫᱤᱥ ᱠᱟᱜᱼᱟ, ᱛᱟᱦᱞᱮ ᱠᱷᱟᱱ ᱫᱚ ᱪᱤᱠᱟᱹᱜᱼᱟ? ᱚᱱᱟ ᱫᱩᱠ ᱜᱮ ᱵᱟᱝ ᱦᱤᱡᱩᱜᱼᱟ᱾ ᱡᱟᱦᱟᱸ ᱞᱮᱠᱟ ᱢᱮᱱ ᱠᱟᱫᱟ ᱠᱚ, ᱚᱲᱟᱜ ᱨᱮ ᱡᱩᱫᱤ ᱥᱮᱸᱜᱮᱞ ᱞᱟᱜᱟᱣ ᱞᱮᱱᱠᱷᱟᱡ, ᱩᱱ ᱡᱚᱠᱷᱚᱡ ᱠᱩᱸᱭ ᱞᱟ ᱫᱚ ᱠᱳᱱᱳ ᱞᱟᱹᱠᱛᱤᱭᱟᱜ ᱡᱤᱱᱤᱥ ᱫᱚ ᱵᱟᱝ ᱠᱟᱱᱟ, ᱥᱮ ᱠᱩᱸᱭ ᱞᱟ ᱫᱚ ᱠᱟᱛᱷᱟ ᱫᱚ ᱵᱟᱭ ᱢᱮᱱᱫᱟ᱾ ᱪᱮᱫᱟᱜ ᱥᱮ ᱡᱩᱫᱤ ᱟᱢ ᱚᱲᱟᱜ ᱨᱮ ᱥᱮᱸᱜᱮᱞ ᱞᱟᱜᱟᱣ ᱠᱚᱜᱼᱟ, ᱟᱨ ᱱᱟᱛᱮ ᱠᱩᱸᱭ ᱞᱟᱢ ᱫᱷᱩᱨᱟᱹᱣ ᱠᱚᱜᱼᱟ, ᱛᱟᱦᱞᱮ ᱪᱮᱫ ᱪᱤᱠᱟᱹᱜᱼᱟ? ᱠᱩᱸᱭᱮᱢ ᱞᱟᱭᱟ, ᱚᱸᱰᱮ ᱢᱟ ᱫᱟᱜ ᱢᱟᱛᱚ ᱵᱟᱝ ᱩᱰᱩᱠᱚᱜᱼᱟ, ᱚᱱᱟ ᱠᱷᱚᱱ ᱞᱟᱦᱟᱨᱮ ᱚᱲᱟᱜ ᱜᱮ ᱪᱤᱠᱟ ᱪᱟᱵᱟᱜᱼᱟ? ᱞᱚ ᱪᱟᱵᱟᱜᱼᱟ᱾ ᱚᱱᱠᱟ ᱜᱮ ᱵᱚᱭᱦᱟ ᱠᱚ, ᱡᱩᱣᱟᱹᱱ ᱠᱚᱲᱟ ᱠᱩᱲᱤ ᱠᱚ, ᱟᱯᱮ ᱴᱷᱮᱱᱤᱧ ᱟᱥᱚᱜᱼᱟ ᱡᱮ ᱢᱮᱱᱛᱮ ᱡᱟᱦᱟᱱᱟᱜ ᱠᱚᱢᱯᱤᱴᱤᱥᱚᱱ ᱵᱚᱱ ᱛᱮᱭᱟᱨᱤᱭᱮᱫᱟ ᱛᱚ ᱢᱚᱱᱮ ᱞᱟᱜᱟᱣ ᱠᱟᱛᱮ ᱵᱚᱱ ᱛᱮᱭᱟᱨᱤᱭᱟ᱾ ᱟᱨ 1-2 ᱥᱟᱞ, ᱢᱟᱱᱮ 1-2 ᱥᱮᱨᱢᱟ ᱡᱩᱫᱤ ᱢᱚᱡᱽ ᱛᱮᱵᱚᱱ ᱛᱮᱭᱟᱨᱤᱭᱟ, ᱮᱱᱠᱷᱟᱱ ᱚᱱᱠᱟᱱᱟᱜ ᱠᱳᱱᱳ ᱠᱚᱢᱯᱤᱴᱤᱥᱚᱱ ᱜᱮ ᱵᱟᱝ ᱛᱟᱦᱮᱱᱟ ᱡᱟᱦᱟᱸ ᱵᱟᱵᱚᱱ ᱩᱰᱩᱠ ᱫᱟᱲᱮᱭᱟᱜᱼᱟ᱾ ᱦᱮᱸ, ᱱᱚᱝᱠᱟ ᱫᱚ ᱵᱟᱵᱚᱱ ᱠᱟᱹᱢᱤ ᱢᱟ ᱡᱮ ᱢᱮᱱᱛᱮ ᱠᱚᱢᱯᱤᱴᱤᱥᱚᱱ ᱯᱷᱚᱨᱚᱢ ᱤᱧ ᱯᱮᱨᱮᱡ ᱠᱮᱫᱟ ᱟᱨ ᱯᱷᱚᱨᱚᱢ ᱠᱷᱚᱱᱟᱜ ᱫᱚᱥᱟᱨ ᱦᱤᱞᱳᱜ ᱠᱷᱚᱱ ᱯᱟᱲᱦᱟᱣ ᱤᱧ ᱮᱦᱚᱵᱟ, ᱭᱟ ᱯᱷᱤᱨ ᱮᱠᱡᱟᱢ ᱰᱮᱴ ᱩᱰᱩᱠ ᱮᱱᱟ, ᱚᱱᱟ ᱛᱟᱭᱱᱚᱢ ᱤᱧ ᱯᱟᱲᱦᱟᱜᱼᱟ᱾ ᱟᱨ ᱟᱥᱚᱜ ᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ, ᱟᱨ ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱟᱨᱦᱚᱸ ᱚᱱᱠᱟ ᱜᱮ ᱱᱟᱣᱟ ᱱᱟᱣᱟ ᱢᱳᱴᱤᱵᱷᱮᱥᱚᱱ ᱵᱷᱤᱰᱤᱭᱳ ᱤᱫᱤ ᱠᱟᱛᱮ ᱤᱧ ᱦᱤᱡᱩᱜ ᱛᱟᱵᱚᱱᱟ᱾ ᱢᱟ ᱛᱟᱦᱚᱞᱮ ᱱᱤᱭᱟᱹ ᱵᱷᱤᱰᱤᱭᱳ ᱨᱮᱫᱚ ᱤᱱᱠᱟ ᱜᱮ, ᱥᱟᱱᱟᱢ ᱠᱚ ᱥᱟᱹᱜᱩᱱ ᱡᱚᱦᱟᱨ᱾